ᱞᱤᱯᱤ ᱛᱮᱜᱮ ᱱᱚᱣᱟ ᱱᱤᱛᱚᱜ ᱟᱵᱚ ᱠᱚᱥᱪᱮᱱ ᱯᱮᱯᱟᱨ ᱠᱚ ᱦᱮᱡ ᱠᱚᱜᱼᱟ᱾ UPSC exam ᱱᱤᱛᱚᱜ ᱟᱪᱟᱱᱟᱠ ᱱᱤᱛᱚᱜ ᱵᱚᱫᱚᱞ ᱪᱮᱭᱟ, ᱚᱞᱪᱤᱠᱤ ᱞᱤᱯᱤ ᱛᱮ ᱱᱤᱛᱚᱜ ᱠᱚᱥᱪᱮᱱ ᱮᱢ ᱵᱮᱱᱟᱣ ᱪᱮᱭᱟ, ᱟᱨ ᱚᱞᱪᱤᱠᱤ ᱞᱤᱯᱤ ᱦᱚᱸ, ᱚᱞᱪᱤᱠᱤ ᱞᱤᱯᱤ ᱯᱟᱲᱦᱟᱜ ᱨᱮᱦᱚᱸ ᱥᱮ ᱪᱮᱫ ᱨᱮᱦᱚᱸ ᱟᱭᱢᱟ ᱥᱚᱢᱚᱭ ᱦᱟᱛᱟᱣ ᱠᱚ᱾ ᱡᱚᱛᱚ ᱦᱚᱲ ᱜᱮ ᱫᱮᱵᱽᱱᱟᱜᱚᱨᱤ ᱞᱤᱯᱤ ᱛᱮᱠᱚ ᱯᱟᱲᱦᱟᱜ ᱠᱟᱱᱟ ᱥᱮ ᱠᱚ ᱯᱟᱲᱦᱟᱣ ᱦᱮᱡ ᱠᱟᱱᱟ᱾ ᱱᱤᱛᱚᱜ ᱩᱱᱠᱩᱣᱟᱜ ᱢᱚᱱᱮ ᱨᱮ ᱟᱪᱠᱟ ᱚᱱᱟᱢ ᱠᱷᱟᱲᱟᱭᱟ, ᱚᱱᱟ ᱯᱟᱨᱮᱥᱟᱱᱮᱢ ᱠᱷᱟᱲᱟᱭᱟ, ᱛᱚ ᱩᱱᱠᱩᱣᱟᱜ ᱢᱚᱱᱮ ᱨᱮᱦᱚᱸ ᱱᱚᱣᱟ ᱡᱩᱛ ᱵᱟᱝ ᱟᱹᱭᱠᱟᱹᱣᱟ ᱥᱮ ᱡᱚᱛᱚ ᱦᱚᱲᱟᱜ ᱢᱚᱱᱮ ᱨᱮ ᱢᱚᱡᱽ ᱵᱟᱭ ᱵᱩᱡᱷᱟᱹᱣᱟ ᱡᱮ ᱱᱤᱛᱚᱜ ᱟᱪᱟᱱᱟᱠ ᱚᱞᱪᱤᱠᱤᱧ ᱯᱟᱲᱦᱟᱜᱼᱟ ᱟᱨ ᱚᱞᱪᱤᱠᱤ ᱱᱚᱣᱟ ᱦᱚᱸ, ᱟᱨ ᱱᱚᱣᱟ ᱠᱷᱟᱹᱛᱤᱨ ᱱᱚᱝᱠᱟ ᱨᱳᱵᱟ ᱪᱮᱛᱟ ᱦᱚᱲ ᱦᱚᱸ ᱢᱮᱱᱟᱜ ᱠᱚᱣᱟ, ᱱᱚᱝᱠᱟᱱ ᱦᱚᱲ ᱢᱮᱱᱟᱜ ᱠᱚᱣᱟ, ᱠᱷᱟᱹᱞᱤ ᱠᱚ ᱢᱮᱱᱟ ᱚᱞᱪᱤᱠᱤ ᱞᱟᱹᱜᱩᱭ ᱢᱮ, ᱞᱟᱹᱜᱩᱭ ᱢᱮ, ᱞᱟᱹᱜᱩᱭ ᱯᱮ, ᱞᱟᱹᱜᱩᱭ ᱯᱮ᱾ ᱢᱮᱱᱠᱷᱟᱱ ᱢᱳᱴᱤᱵᱷ ᱫᱚ ᱵᱟᱠᱚ ᱨᱚᱲ ᱮᱫᱟ ᱡᱮ ᱱᱚᱣᱟ ᱛᱤᱱᱟᱹᱜ ᱚᱞᱪᱤᱠᱤ ᱨᱮᱭᱟᱜ ᱛᱤᱱᱟᱹᱜ ᱨᱚᱝ ᱢᱮᱱᱟᱜᱼᱟ ᱥᱮ ᱢᱤᱥᱴᱮᱠ ᱢᱮᱱᱟᱜᱼᱟ, ᱚᱱᱟ ᱠᱟᱨᱮᱠᱥᱚᱱ ᱵᱚᱱ ᱡᱚᱛᱚ ᱦᱚᱲ ᱢᱤᱞᱟᱹᱣ ᱡᱩᱞᱟᱹᱣ ᱠᱟᱛᱮ, ᱚᱱᱟ ᱫᱚ ᱵᱟᱝ, ᱠᱷᱟᱹᱞᱤ ᱞᱟᱹᱜᱩᱭ ᱢᱮ᱾ ᱚᱞᱪᱤᱠᱤ ᱨᱮ ᱡᱟᱦᱟᱸ ᱯᱨᱚᱵᱞᱮᱢ ᱥᱮ ᱥᱚᱢᱚᱥᱥᱟᱢ ᱧᱟᱢ ᱮᱫᱟ, ᱡᱟᱦᱟᱸ ᱛᱨᱩᱴᱤᱢ ᱧᱟᱢ ᱮᱫᱟ, ᱡᱟᱦᱟᱸ ᱯᱷᱚᱞᱴ ᱮᱢ ᱧᱟᱢ ᱮᱫᱟ, ᱚᱱᱟ ᱫᱚ ᱯᱷᱚᱞᱴ ᱫᱚ ᱵᱟᱝ ᱠᱟᱱᱟ᱾ ᱟᱢᱟᱜ ᱫᱤᱥ ᱦᱩᱫᱤᱥ ᱥᱮ ᱟᱢᱟᱜ ᱜᱮᱭᱟᱱ ᱜᱮ ᱚᱱᱠᱟ ᱞᱮᱠᱟ ᱯᱷᱚᱞᱴ ᱟᱠᱟᱱ ᱛᱟᱢᱟ, ᱰᱮᱢᱮᱡᱽ ᱟᱠᱟᱱ ᱛᱟᱢᱟ ᱵᱨᱮᱱ ᱜᱮ᱾ ᱴᱷᱤᱠ ᱜᱮᱭᱟ, ᱚᱱᱟ ᱛᱨᱩᱴᱤ ᱫᱚ ᱵᱟᱝ ᱠᱟᱱᱟ᱾ ᱦᱚᱲ ᱠᱚ ᱪᱚᱠᱚ ᱞᱟᱹᱭ ᱟᱠᱟᱫ ᱢᱮ, ᱡᱟᱦᱟᱱᱟᱜ ᱡᱤᱱᱤᱥ ᱜᱮ ᱧᱮᱞ ᱢᱮᱥᱮ, ᱡᱟᱦᱟᱱᱟᱜ ᱨᱳᱜᱽ ᱡᱩᱫᱤ ᱦᱩᱭᱩᱜᱼᱟ, ᱚᱱᱠᱟ ᱞᱮᱠᱟᱱᱟᱜ ᱪᱷᱩᱣᱟᱪᱤ ᱨᱳᱜᱽ, ᱢᱤᱫ ᱦᱚᱲᱟᱜ ᱦᱩᱭ ᱞᱮᱱᱠᱷᱟᱱ ᱟᱨ ᱢᱤᱫ ᱦᱚᱲᱟᱜ ᱦᱩᱭᱩᱜᱼᱟ, ᱟᱨ ᱢᱤᱫ ᱦᱚᱲᱟᱜ ᱦᱩᱭᱩᱜᱼᱟ, ᱟᱨ ᱢᱤᱫ ᱦᱚᱲᱟᱜ ᱦᱩᱭᱩᱜᱼᱟ, ᱚᱱᱮ ᱚᱱᱠᱟ ᱪᱷᱩᱣᱟᱪᱤ ᱨᱳᱜᱽ ᱞᱮᱠᱟ ᱢᱤᱫᱴᱮᱱ ᱥᱤᱥᱴᱮᱢ ᱟᱯᱮᱭᱟᱜ ᱵᱮᱱᱟᱣ ᱟᱠᱟᱱ ᱛᱟᱯᱮᱭᱟ᱾ ᱚᱠᱚᱭ ᱪᱚ ᱪᱮᱫ ᱠᱚ ᱢᱮᱱ ᱟᱠᱟᱫ ᱯᱮᱭᱟ ᱟᱨ ᱟᱢ ᱥᱟᱱᱟᱢ ᱦᱚᱲ ᱯᱮ ᱚᱱᱟ ᱜᱮᱯᱮ ᱪᱟᱨᱪᱟ ᱵᱟᱲᱟᱭᱮᱫᱟ᱾ ᱢᱮᱛᱟ ᱠᱚ ᱯᱷᱚᱞᱴ ᱨᱮᱱᱟᱜ, ᱯᱷᱚᱞᱴ ᱨᱮᱱᱟᱜ, ᱯᱷᱚᱞᱴ ᱨᱮᱱᱟᱜ᱾ ᱪᱮᱫ ᱯᱷᱚᱞᱴ ᱢᱮᱱᱟᱜᱼᱟ? ᱪᱮᱫ ᱯᱷᱚᱞᱴ ᱢᱮᱱᱟᱜᱼᱟ? ᱚᱱᱟ ᱛᱚ ᱞᱟᱹᱭ ᱦᱩᱭᱩᱜᱼᱟ᱾ ᱢᱤᱫᱴᱮᱱ ᱯᱷᱚᱞᱴ ᱦᱚᱸᱛᱚ ᱥᱟᱹᱵᱤᱛ ᱵᱟᱝ ᱥᱟᱹᱵᱤᱛ ᱞᱮᱱ ᱛᱟᱯᱮᱭᱟ ᱡᱮ ᱚᱱᱟ ᱥᱚᱴᱷᱤᱠ ᱵᱷᱟᱵᱛᱮ ᱯᱮ ᱞᱟᱹᱭ ᱠᱟᱫᱟ ᱡᱮ ᱚᱱᱟᱴᱟᱜ ᱫᱚ ᱥᱟᱹᱨᱤᱱ ᱯᱷᱚᱞᱴ ᱠᱟᱱᱟ, ᱱᱚᱣᱟ ᱨᱮᱱᱟᱜ ᱥᱟᱹᱨᱤᱱ ᱛᱨᱩᱴᱤ ᱢᱮᱱᱟᱜᱼᱟ, ᱱᱚᱣᱟᱴᱟᱜ ᱠᱟᱱᱟ ᱥᱟᱹᱨᱤ ᱥᱚᱴᱷᱤᱠᱟᱜ ᱛᱨᱩᱴᱤ ᱫᱚ᱾ ᱢᱤᱫᱴᱮᱱ ᱦᱚᱸ ᱛᱨᱩᱴᱤ ᱫᱚ ᱵᱟᱝ ᱯᱮ ᱩᱫᱩᱜ ᱫᱟᱲᱮᱭᱟᱫᱟ, ᱟᱨ ᱯᱮ ᱦᱟᱱᱟ ᱱᱤᱭᱟᱹ ᱯᱮ ᱵᱚᱠᱟᱜ ᱠᱟᱱᱟ᱾ ᱛᱚ ᱩᱱᱟᱹᱜ ᱜᱮ ᱡᱩᱫᱤ ᱟᱯᱮ ᱡᱩᱫᱤ ᱛᱨᱩᱴᱤ ᱯᱮ ᱧᱟᱢ ᱫᱟᱲᱮᱭᱟᱜ ᱠᱷᱟᱱ ᱫᱚ ᱯᱷᱳᱱ ᱯᱮ, ᱤᱧᱟᱹᱜ ᱱᱟᱢᱵᱟᱨ ᱰᱤᱥᱠᱨᱤᱯᱥᱚᱱ ᱨᱮ ᱢᱮᱱᱟᱜᱼᱟ, ᱚᱱᱟ ᱨᱮ ᱞᱤᱝᱠ ᱢᱮᱱᱟᱜᱼᱟ, ᱚᱱᱟ ᱨᱮ ᱪᱟᱞᱟᱣ ᱠᱟᱛᱮ ᱧᱮᱞ ᱛᱟᱵᱚᱱ ᱯᱮ ᱟᱨ ᱠᱚᱞ ᱛᱟᱵᱚᱱ ᱯᱮ ᱟᱨ ᱜᱟᱞᱢᱟᱨᱟᱣ ᱦᱩᱭᱩᱜᱼᱟ᱾ ᱛᱚ ᱵᱚᱭᱦᱟ ᱞᱟᱝ ᱢᱮᱛᱟᱢ ᱠᱟᱱᱟ, ᱯᱷᱳᱱ ᱢᱮ ᱱᱚᱣᱟ ᱱᱟᱢᱵᱟᱨ ᱨᱮ, ᱤᱧᱟᱹᱜ ᱱᱟᱢᱵᱟᱨ ᱨᱮ ᱯᱷᱳᱱ ᱢᱮ ᱟᱨ ᱞᱟᱝ ᱜᱟᱞᱢᱟᱨᱟᱜᱼᱟ, ᱚᱠᱟ ᱛᱤᱱᱟᱹᱜ ᱛᱨᱩᱴᱤ ᱢᱮᱱᱟᱜᱼᱟ ᱥᱮ ᱪᱮᱫ ᱢᱮᱱᱟᱜᱼᱟ, ᱪᱮᱫ ᱥᱚᱢᱚᱥᱥᱟ ᱠᱟᱱᱟ, ᱡᱷᱚᱛᱚ ᱠᱤᱪᱷᱩ ᱞᱟᱝ ᱜᱟᱞᱢᱟᱨᱟᱜᱼᱟ, ᱴᱷᱤᱠ ᱜᱮᱭᱟ? ᱠᱷᱟᱹᱯᱟᱹᱨᱤ ᱛᱟᱯᱟᱢ ᱫᱚ ᱵᱟᱝ, ᱵᱷᱟᱞᱟ ᱵᱷᱟᱵ ᱛᱮᱜᱮ ᱞᱟᱝ ᱜᱟᱞᱢᱟᱨᱟᱜᱼᱟ᱾ ᱪᱚᱞᱚ ᱱᱮᱠᱥᱴ ᱴᱚᱯᱤᱠ ᱵᱚᱱ ᱧᱮᱞ ᱠᱟᱜ ᱞᱮᱜᱮ᱾ ᱞᱟᱹᱜᱩ ᱛᱚ ᱞᱟᱹᱜᱩ, ᱟᱨ ᱚᱞᱪᱤᱠᱤ ᱞᱟᱹᱜᱩ ᱛᱚ ᱞᱟᱹᱜᱩ ᱱᱟ ᱪᱮ? ᱟᱨ ᱵᱚᱭᱦᱟ, ᱤᱧ ᱢᱮᱱᱫᱟ, ᱟᱪᱪᱷᱟ, ᱱᱚᱣᱟ ᱫᱚ ᱟᱵᱚᱣᱟᱜ ᱠᱟᱱᱟ, ᱟᱪᱪᱷᱟ, ᱩᱱᱠᱩ ᱠᱚ ᱢᱤᱥᱴᱮᱠ ᱵᱟᱲᱟ ᱠᱮᱫᱟ, ᱟᱵᱚᱨᱮᱱ ᱩᱱᱠᱩ ᱟᱹᱫᱤᱢ ᱠᱟᱞ ᱦᱚᱲ ᱠᱚ ᱢᱤᱥᱴᱮᱠ ᱵᱟᱲᱟ ᱠᱮᱫᱟ, ᱟᱪᱪᱷᱟ, ᱤᱧ ᱢᱟᱱᱟᱜ ᱠᱟᱱᱟ᱾ ᱢᱮᱱᱠᱷᱟᱱ ᱜᱟᱛᱮ, ᱱᱤᱛᱚᱜ ᱢᱚᱰᱤᱯᱷᱟᱭ ᱞᱮᱠᱟ ᱪᱤᱠᱟ ᱦᱩᱭ ᱠᱚᱜᱼᱟ? ᱤᱧ ᱦᱚᱸ ᱵᱟᱹᱧ ᱢᱮᱱᱫᱟ ᱚᱞᱪᱤᱠᱤ ᱫᱚ ᱵᱟᱹᱧ ᱠᱩᱥᱤᱭᱟᱜ ᱠᱟᱹᱱᱟᱹᱧ, ᱢᱮᱱᱠᱷᱟᱱ ᱱᱚᱣᱟ ᱨᱮᱭᱟᱜ ᱢᱚᱰᱤᱯᱷᱟᱭ ᱞᱮᱠᱟ ᱢᱚᱡᱽ ᱦᱩᱭ ᱠᱚᱜᱼᱟ, ᱡᱮ ᱟᱵᱚ ᱥᱟᱱᱛᱟᱲ ᱯᱟᱨᱜᱟᱱᱟ ᱨᱮᱭᱟᱜ ᱥᱮ ᱟᱹᱰᱤ ᱜᱟᱱ ᱯᱚᱱᱚᱛ ᱨᱮᱭᱟᱜ ᱡᱮ ᱨᱚᱲ ᱟᱞᱟᱜᱽ ᱟᱞᱟᱜᱽ ᱜᱮᱭᱟ, ᱟᱨ ᱚᱱᱟ ᱚᱞᱪᱤᱠᱤ ᱦᱤᱥᱟᱹᱵ ᱛᱮ ᱱᱚᱣᱟ ᱥᱟᱱᱛᱟᱲ ᱯᱟᱨᱜᱟᱱᱟ ᱨᱮ ᱥᱮ ᱟᱹᱰᱤ ᱜᱟᱱ ᱯᱚᱱᱚᱛ ᱨᱮ ᱨᱚᱲ ᱫᱚ ᱵᱟᱝ ᱯᱩᱥᱴᱟᱹᱜ ᱠᱟᱱᱟ᱾ ᱛᱚ ᱚᱞᱪᱤᱠᱤ ᱞᱤᱯᱤ ᱫᱚ ᱟᱢ ᱫᱚ ᱵᱟᱭᱤᱠ ᱞᱮᱠᱟᱢ ᱢᱚᱱᱮ ᱠᱟᱫᱟ, ᱪᱟᱨ ᱪᱟᱠᱟ ᱞᱮᱠᱟᱢ ᱢᱚᱱᱮ ᱠᱟᱫᱟ, ᱢᱚᱰᱤᱯᱷᱟᱭ ᱦᱩᱭᱩᱜᱼᱟ᱾ ᱵᱟᱦ᱾ ᱛᱚ ᱱᱤᱭᱟᱹᱜᱤᱧ ᱢᱮᱱᱟ, ᱟᱨ ᱢᱚᱰᱤᱯᱷᱟᱭ ᱫᱟ ᱡᱷᱚᱛᱚ, ᱢᱟᱱᱮ ᱡᱷᱚᱛᱚ ᱴᱷᱮᱱᱟᱜ ᱵᱷᱟᱥᱟ ᱠᱟᱹᱴᱤᱡ ᱟᱞᱟᱜᱽ ᱧᱚᱜ ᱜᱮᱭᱟ᱾ ᱟᱫᱚ ᱞᱟᱹᱭ ᱫᱟ ᱚᱱᱟ ᱠᱷᱟᱹᱛᱤᱨ ᱫᱚ ᱚᱞᱪᱤᱠᱤ ᱞᱤᱯᱤ ᱵᱟᱝ ᱡᱚᱲᱟᱜ ᱠᱟᱱᱟ᱾ ᱛᱚ ᱚᱠᱟᱴᱟᱜ ᱵᱷᱟᱥᱟ ᱥᱟᱞᱟᱜ ᱵᱟᱝ ᱡᱚᱲᱟᱜ ᱠᱟᱱᱟ, ᱚᱠᱟᱴᱟᱜ ᱚᱞ ᱵᱟᱝ ᱜᱟᱱᱚᱜ ᱠᱟᱱᱟ, ᱚᱠᱟᱴᱟᱜ ᱵᱷᱟᱥᱟ ᱞᱮᱠᱟ ᱵᱟᱝ ᱚᱞᱚᱜᱚᱜ ᱠᱟᱱᱟ, ᱛᱚ ᱚᱱᱟ ᱠᱚ ᱞᱟᱹᱭ ᱢᱮ, ᱯᱷᱳᱱ ᱢᱮ ᱤᱧᱟᱹᱜ ᱯᱷᱳᱱ ᱨᱮ, ᱤᱧᱟᱹᱜ ᱱᱟᱢᱵᱟᱨ ᱦᱮᱱᱟᱜᱼᱟ, ᱚᱱᱟ ᱨᱮ ᱯᱷᱳᱱ ᱢᱮ᱾ ᱪᱮᱫ ᱠᱚ ᱵᱟᱝ ᱜᱟᱱᱚᱜ ᱠᱟᱱᱟ ᱥᱮ ᱜᱟᱱᱚᱜ ᱠᱟᱱᱟ, ᱤᱧ ᱯᱷᱳᱱᱟᱹᱧ ᱢᱮ, ᱟᱨ ᱤᱧ ᱟᱨᱞᱟᱝ ᱜᱟᱞᱢᱟᱨᱟᱜᱼᱟ, ᱴᱷᱤᱠ ᱜᱮᱭᱟ? ᱟᱫᱚ ᱚᱱᱟᱛᱮ ᱠᱟᱨᱮᱠᱥᱚᱱ ᱦᱩᱭ ᱞᱮᱱᱠᱷᱟᱱ ᱢᱚᱡᱽ ᱦᱩᱭ ᱠᱚᱜᱼᱟ᱾ ᱟᱨ ᱮᱢᱟᱱ ᱠᱤ ᱠᱟᱨᱚᱱ ᱦᱚᱸ ᱢᱮᱱᱟᱜᱼᱟ, ᱚᱱᱟ ᱠᱚ ᱡᱚᱛᱚ ᱵᱚᱱ ᱪᱮᱠᱟ ᱞᱮᱠᱷᱟᱱ, ᱡᱚᱛᱚ ᱫᱩᱲᱩᱵ ᱵᱟᱹᱭᱴᱷᱟᱹᱠ ᱠᱟᱛᱮ ᱵᱚᱱ ᱤᱭᱟᱹ ᱦᱚᱪᱚ ᱞᱮᱠᱷᱟᱱ ᱟᱹᱰᱤ ᱱᱟᱯᱟᱭ ᱦᱩᱭ ᱠᱚᱜᱼᱟ᱾ ᱢᱮᱱᱠᱷᱟᱱ ᱠᱟᱹᱴᱤᱡ ᱟᱯᱮ ᱱᱩᱠᱩ ᱚᱞᱪᱤᱠᱤ ᱥᱮ ᱱᱩᱠᱩ ᱥᱟᱢᱟᱨᱛᱷ ᱵᱟᱞᱟ ᱠᱷᱟᱹᱞᱤ ᱞᱟᱹᱜᱩᱭ ᱢᱮ, ᱞᱟᱹᱜᱩᱭ ᱢᱮ, ᱞᱟᱹᱜᱩᱭ ᱢᱮ, ᱠᱷᱟᱹᱞᱤ ᱞᱟᱹᱜᱩᱭ ᱢᱮ᱾ ᱟᱨ ᱪᱮᱫ ᱢᱤᱥᱴᱮᱠ ᱢᱮᱱᱟᱜᱼᱟ ᱥᱮ ᱪᱮᱫ ᱚᱱᱠᱟ ᱵᱟᱭ ᱚᱞ ᱦᱚᱴᱚ ᱠᱟᱫᱟ ᱱᱚᱣᱟ ᱯᱚᱱᱰᱤᱛ ᱨᱚᱜᱷᱩᱱᱟᱛᱷ ᱢᱩᱨᱢᱩ, ᱚᱱᱟ ᱫᱚ ᱟᱯᱮ ᱫᱚ ᱵᱟᱯᱮ ᱧᱮᱞ ᱮᱫᱟ᱾ ᱪᱮᱫ? ᱮ ᱠᱷᱚᱠᱨᱚ, ᱵᱷᱚᱠᱚ ᱟᱝᱲᱟᱝ᱾ ᱟᱞᱚᱯᱮ ᱟᱹᱲᱤᱥᱚᱜᱼᱟ᱾ ᱛᱚᱧ ᱢᱮᱛᱟᱢᱟ, ᱪᱮᱫ ᱢᱤᱥᱴᱮᱠ ᱢᱮᱱᱟᱜᱼᱟ, ᱪᱮᱫ ᱮᱢᱚᱱ ᱢᱤᱥᱴᱮᱠ ᱢᱮᱱᱟᱜᱼᱟ? ᱟᱯᱮ ᱫᱚ ᱢᱤᱫᱴᱮᱱ ᱢᱤᱥᱴᱮᱠ ᱦᱚᱸ ᱵᱷᱟᱞᱮ ᱵᱷᱟᱵᱛᱮ ᱵᱟᱝ ᱥᱟᱹᱵᱤᱛ ᱞᱮᱱᱟ᱾ ᱟᱨ ᱢᱤᱥᱴᱮᱠ, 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 ᱵᱟᱨ ᱵᱟᱨ ᱢᱤᱥᱴᱮᱠ, ᱢᱤᱥᱴᱮᱠ, ᱢᱤᱥᱴᱮᱠ᱾ ᱵᱷᱚᱠᱚ ᱟᱝᱲᱟᱝ᱾ ᱢᱤᱥᱴᱮᱠ, ᱢᱤᱥᱴᱮᱠ ᱠᱟᱛᱷᱟ ᱟᱞᱚᱢ ᱞᱟᱹᱭᱟ ᱵᱟᱨ ᱵᱟᱨ, ᱢᱮᱛᱟᱢ ᱠᱟᱱᱟ᱾ ᱰᱟᱭᱨᱮᱠᱴ ᱫᱚᱢ ᱢᱮᱛᱟᱢ ᱠᱟᱱᱟ, ᱯᱷᱳᱱ ᱢᱮ, ᱤᱧᱟᱹᱜ ᱯᱷᱳᱱ ᱱᱟᱢᱵᱟᱨ ᱯᱷᱳᱱ ᱢᱮ ᱰᱟᱭᱨᱮᱠᱴ᱾ ᱟᱨ ᱞᱟᱝ ᱜᱟᱞᱢᱟᱨᱟᱜᱼᱟ᱾ ᱢᱤᱥᱴᱮᱠ, ᱢᱤᱥᱴᱮᱠ ᱪᱮᱫ ᱟᱞᱚᱢ ᱡᱮᱢᱚᱱ ᱵᱟᱹᱧ ᱡᱮᱢᱚᱱ᱾ ᱢᱤᱥᱴᱮᱠ, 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 ᱢᱤᱥᱴᱮᱠ᱾ ᱡᱟᱦᱟᱱᱟᱜ ᱛᱨᱩᱴᱤᱢ ᱧᱟᱢ ᱮᱫᱟ, ᱯᱷᱳᱱ ᱢᱮ ᱤᱧᱟᱹᱜ ᱱᱟᱢᱵᱟᱨ ᱨᱮ᱾ ᱛᱤᱱᱟᱹᱜ ᱫᱚᱢ ᱢᱮᱱᱟᱜ ᱛᱟᱢᱟ ᱧᱮᱞ ᱛᱟᱢᱟ᱾ ᱤᱧ ᱫᱚ ᱚᱞᱪᱤᱠᱤ ᱫᱚ ᱵᱟᱹᱧ ᱵᱟᱲᱟᱭᱟ ᱥᱮ, ᱤᱧ ᱦᱚᱸ ᱚᱞᱪᱤᱠᱤᱧ ᱵᱟᱲᱟᱭᱟ᱾ ᱟᱯᱮᱭᱟᱜ ᱵᱚᱦᱚᱜ ᱫᱚ ᱥᱟᱹᱨᱤᱜᱮ ᱠᱨᱮᱠ ᱠᱟᱱᱟ, ᱡᱟᱦᱟᱸ ᱠᱚ ᱞᱟᱹᱭᱟ ᱰᱮᱢᱮᱡᱽ ᱟᱠᱟᱱᱟ᱾ ᱪᱮᱫ ᱯᱮ ᱨᱚᱲᱟ ᱟᱯᱮ ᱜᱮ ᱵᱟᱝᱯᱮ ᱵᱩᱡᱽ ᱫᱟᱲᱮᱭᱟᱜᱼᱟ᱾ ᱱᱚᱛᱮᱢ ᱞᱟᱹᱭᱫᱟ ᱡᱮ ᱡᱩᱫᱤ ᱞᱟᱹᱜᱩ ᱠᱚᱜᱼᱟ ᱯᱟᱹᱦᱤᱞ, ᱮᱸᱰᱮᱠᱷᱟᱱ ᱫᱚᱧ ᱥᱮᱬᱟ ᱠᱮᱭᱟ ᱱᱤᱛᱚᱜ ᱚᱞᱪᱤᱠᱤ, ᱦᱚᱭᱛᱳ ᱤᱧ ᱦᱚᱸᱧ ᱥᱮᱬᱟ ᱠᱮᱭᱟ᱾ ᱟᱨ ᱱᱤᱛᱚᱜ ᱢᱮᱢᱮᱱ ᱠᱟᱱᱟ ᱡᱮ ᱤᱧ ᱫᱚ ᱚᱞᱪᱤᱠᱤ ᱤᱧ ᱫᱚ ᱵᱟᱹᱧ ᱵᱟᱲᱟᱭᱟ ᱠᱤ? ᱡᱚᱛᱚ ᱠᱤᱪᱷᱩᱧ ᱵᱟᱲᱟᱭᱟ ᱚᱞᱪᱤᱠᱤ ᱫᱚ᱾ ᱪᱮᱫ ᱞᱮᱠᱟ ᱯᱮ ᱵᱤᱨᱳᱫᱷ ᱮᱫᱟ ᱟᱯᱮ? ᱥᱟᱵᱟᱥ, ᱟᱯᱮ ᱞᱟᱹᱜᱤᱫ ᱥᱚᱱᱟᱨ ᱢᱮᱰᱮᱞ ᱮᱢ ᱫᱚᱨᱠᱟᱨ, ᱦᱤᱨᱟᱹ ᱨᱮᱱᱟᱜ ᱢᱮᱰᱮᱞ᱾ ᱟᱹᱰᱤ ᱪᱮᱦᱨᱟ ᱯᱮ ᱵᱤᱨᱳᱫᱷ ᱯᱮ ᱫᱷᱩᱨᱟᱹᱣ ᱠᱟᱱᱟ᱾ ᱥᱟᱱᱛᱟᱲ ᱨᱮᱱ ᱱᱩᱱᱟᱹᱜ ᱵᱤᱨᱳᱫᱷᱤ ᱯᱮ ᱢᱮᱱᱟᱜ ᱯᱮᱭᱟ ᱢᱮᱱᱛᱮ ᱤᱧ ᱦᱚᱸ ᱵᱟᱹᱧ ᱵᱟᱲᱟᱭ ᱛᱟᱦᱮᱸᱫ᱾ ᱥᱟᱱᱛᱟᱲ ᱥᱟᱱᱛᱟᱲ ᱜᱮ ᱱᱩᱱᱟᱹᱜ ᱫᱩᱥᱢᱚᱱ, ᱟᱯᱮ ᱫᱟᱨᱟᱭ ᱛᱮᱫᱚ ᱪᱮᱫ ᱤᱧ ᱞᱟᱹᱭᱟ? ᱟᱫᱚ ᱥᱟᱱᱛᱟᱲ ᱨᱮᱱ ᱜᱮ ᱡᱩᱫᱤ ᱥᱟᱱᱛᱟᱲ ᱜᱮ ᱡᱩᱫᱤ ᱵᱤᱨᱳᱫᱷᱤ ᱠᱚ ᱦᱩᱭᱮᱱᱟ, ᱥᱚᱛᱨᱩ ᱜᱮᱠᱚ ᱛᱟᱦᱮᱸᱭᱮᱱᱟ, ᱛᱟᱦᱚᱞᱮ ᱟᱫᱚ ᱡᱟᱦᱟᱸᱭ ᱠᱷᱟᱹᱛᱤᱨ ᱟᱵᱚ ᱵᱚᱱ ᱱᱟᱦᱟᱪᱟᱨ, ᱨᱮᱸᱜᱮᱡ ᱨᱮ, ᱱᱟᱪᱟᱨ ᱨᱮ ᱢᱮᱱᱟᱜ ᱵᱚᱱᱟ ᱵᱷᱤᱠᱟᱹᱨᱤ ᱞᱮᱠᱟ, ᱛᱟᱦᱚᱞᱮ ᱩᱱᱠᱩ ᱥᱟᱞᱟᱜ ᱫᱚ ᱪᱤᱠᱟᱹᱛᱮᱢ ᱞᱟᱹᱲᱦᱟᱹᱭᱟ? ᱥᱟᱱᱛᱟᱲ ᱥᱟᱱᱛᱟᱲ ᱨᱮᱱ ᱜᱮ ᱥᱚᱛᱨᱩ ᱢᱮᱱᱟᱜ ᱠᱚᱣᱟ᱾ ᱪᱚᱞᱚ᱾ ᱤᱧ ᱫᱚ ᱚᱞᱪᱤᱠᱤ ᱫᱚ ᱵᱟᱹᱧ ᱵᱟᱲᱟᱭᱟ, ᱤᱧ ᱫᱚ ᱚᱞᱪᱤᱠᱤ ᱫᱚ ᱵᱟᱹᱧ ᱯᱟᱲᱦᱟᱣ ᱠᱟᱱᱟ ᱥᱮ, ᱤᱧ ᱦᱚᱸ ᱚᱞᱪᱤᱠᱤᱧ ᱵᱟᱲᱟᱭᱟ᱾ ᱟᱨ ᱠᱟᱹᱴᱤᱡ ᱟᱹᱰᱤ ᱜᱟᱱ ᱦᱚᱲ ᱠᱚ ᱢᱮᱱᱫᱟ, ᱨᱳᱜᱟ ᱪᱮᱫᱟᱜ ᱟᱭᱢᱟ ᱦᱚᱲ ᱢᱮᱱᱟᱜ ᱠᱚᱣᱟ, ᱱᱚᱝᱠᱟᱱ ᱵᱚᱦᱚᱜ, ᱚᱱᱠᱟ ᱠᱚᱢ ᱦᱟᱛᱟᱝ ᱦᱚᱲ ᱢᱮᱱᱟᱜ ᱠᱚᱣᱟ ᱡᱮ ᱵᱚᱞᱮ ᱨᱳᱢᱟᱱ ᱞᱤᱯᱤ ᱫᱚ ᱵᱟᱞᱮ ᱠᱩᱥᱤᱭᱟᱜ ᱠᱟᱱᱟ, ᱟᱨ ᱫᱮᱵᱽᱱᱟᱜᱚᱨᱤ ᱞᱤᱯᱤ ᱫᱚ ᱵᱟᱞᱮ ᱠᱩᱥᱤᱭᱟᱜ ᱠᱟᱱᱟ᱾ ᱟᱨ ᱤᱱᱟᱹ ᱚᱱᱠᱟᱱ ᱦᱚᱲ ᱠᱟᱱ ᱠᱷᱟᱡ ᱟᱢᱟᱜ ᱟᱫᱷᱟᱨ ᱠᱟᱨᱰ ᱨᱮ, ᱟᱢᱟᱜ ᱟᱫᱷᱟᱨ ᱠᱟᱨᱰ ᱨᱮᱱᱟᱜ ᱨᱳᱢᱟᱱ ᱞᱤᱯᱤ ᱨᱮᱱᱟᱜ ᱤᱝᱞᱤᱥ ᱞᱤᱯᱤ ᱢᱮᱱᱟᱜᱼᱟ, ᱚᱱᱟ ᱤᱝᱞᱤᱥ ᱟᱠᱷᱟᱨ ᱛᱮ ᱚᱞ ᱢᱮᱱᱟᱜᱼᱟ, ᱚᱱᱟ ᱵᱚᱫᱚᱞ ᱦᱚᱪᱚᱭᱟ᱾ ᱚᱱᱟ ᱦᱤᱱᱫᱤ ᱛᱮ ᱟᱞᱚᱢ ᱚᱞ ᱦᱚᱪᱚᱭᱟ, ᱪᱮᱫᱟᱜ ᱥᱮ ᱟᱢ ᱥᱟᱱᱛᱟᱲ ᱯᱟᱨᱜᱟᱱᱟ ᱦᱚᱲ ᱠᱟᱱᱟᱢ, ᱟᱢ ᱚᱞᱪᱤᱠᱤ ᱟᱢᱟᱜ ᱞᱤᱯᱤ ᱢᱮᱱᱟᱜᱼᱟ, ᱚᱱᱟ ᱚᱞᱪᱤᱠᱤ ᱞᱤᱯᱤ ᱛᱮᱜᱮ ᱟᱢ ᱫᱚ ᱚᱱᱟ ᱟᱫᱷᱟᱨ ᱠᱟᱨᱰ ᱚᱞ ᱦᱚᱪᱚᱭ ᱢᱮ᱾ ᱟᱨ ᱚᱱᱠᱟ ᱢᱮᱱᱟᱜ ᱠᱷᱟᱱ ᱟᱢᱟᱜ ᱚᱱᱟ ᱤᱭᱟᱹ ᱦᱮᱱᱟᱜ ᱛᱟᱢ, ᱡᱟᱭᱜᱟ ᱡᱚᱢᱤ ᱨᱮᱭᱟᱜ ᱠᱟᱜᱚᱡᱽ ᱠᱚ, ᱚᱱᱟ ᱯᱟᱨᱪᱟ ᱨᱚᱥᱤᱫ ᱠᱚ, ᱚᱱᱟ ᱨᱮ ᱚᱞᱪᱤᱠᱤ ᱛᱮᱢ ᱚᱞ ᱦᱚᱪᱚᱭᱟ, ᱡᱚᱛᱚᱢ ᱵᱚᱫᱚᱞ ᱦᱚᱪᱚᱭᱟ᱾ ᱨᱳᱢᱟᱱ ᱦᱟᱨᱚᱯ ᱦᱚᱸ ᱢᱤᱫᱴᱮᱱ ᱮᱢ ᱞᱟᱜᱟᱣ ᱦᱚᱪᱚᱭᱟ, ᱟᱨ ᱦᱤᱱᱫᱤ ᱦᱟᱨᱚᱯ ᱥᱮ ᱫᱮᱵᱽᱱᱟᱜᱚᱨᱤ ᱦᱟᱨᱚᱯ ᱦᱚᱸ ᱟᱞᱚᱢ ᱞᱟᱜᱟᱣ ᱦᱚᱪᱚᱭᱟ, ᱡᱚᱛᱚ ᱜᱮ ᱟᱢ ᱫᱚ ᱚᱞᱪᱤᱠᱤ ᱛᱮ ᱚᱞ ᱦᱚᱪᱚᱭ ᱢᱮ᱾ ᱱᱤᱛᱚᱜ ᱨᱮᱱᱟᱜ ᱥᱤᱪᱩᱭᱮᱥᱚᱱ ᱧᱮᱞ ᱦᱩᱭᱩᱜᱼᱟ, ᱡᱚᱛᱚ ᱥᱮᱫ ᱜᱮ ᱯᱚᱨᱤᱥᱛᱷᱤᱛᱤ ᱧᱮᱞ ᱠᱟᱛᱮ ᱠᱚᱨᱟᱣ ᱦᱩᱭᱩᱜᱼᱟ ᱡᱟᱦᱟᱱᱟᱜ ᱡᱤᱱᱤᱥ᱾ ᱟᱝᱠᱷᱟ ᱛᱮᱜᱮ ᱞᱟᱹᱭ ᱞᱮᱠᱷᱟᱱ ᱫᱚ ᱵᱟᱝ ᱦᱩᱭᱩᱜᱼᱟ᱾ ᱟᱢᱟᱜ ᱜᱟᱭᱮᱨ ᱢᱚᱛ, ᱜᱟᱭ ᱡᱳᱨ ᱛᱮ ᱪᱟᱞᱟᱣ ᱞᱮᱠᱷᱟᱱ ᱪᱮᱫ ᱡᱤᱱᱤᱥ ᱦᱚᱸ ᱥᱚᱢᱵᱷᱚᱵ ᱵᱟᱝ ᱠᱟᱱᱟ ᱱᱤᱭᱟᱹ ᱢᱟᱨᱠᱮᱴ ᱨᱮ᱾ ᱜᱟᱭ ᱡᱳᱨ ᱛᱮᱢ ᱪᱟᱞᱟᱣ ᱜᱚᱫᱚᱜᱼᱟ, ᱚᱱᱟ ᱚᱱᱠᱟ ᱞᱮᱠᱟ ᱠᱚᱨᱟᱣ ᱦᱩᱭᱩᱜᱼᱟ, ᱚᱱᱠᱟ ᱥᱚᱢᱵᱷᱚᱵ ᱠᱟᱱᱟ ᱠᱤ? ᱛᱟᱦᱚᱞᱮ ᱯᱚᱨᱤᱥᱛᱷᱤᱛᱤ ᱧᱮᱞ ᱦᱩᱭᱩᱜᱼᱟ, ᱥᱤᱪᱩᱭᱮᱥᱚᱱ ᱧᱮᱞ ᱦᱩᱭᱩᱜᱼᱟ, ᱪᱮᱫ ᱞᱮᱠᱟ ᱪᱟᱞᱟᱜ ᱠᱟᱱᱟ ᱫᱤᱥᱚᱢ ᱨᱮ, ᱚᱱᱠᱟ ᱵᱷᱟᱵᱽ ᱛᱮᱜᱮ ᱠᱚᱨᱟᱣ ᱦᱩᱭᱩᱜᱼᱟ᱾ ᱱᱤᱛᱚᱜ ᱫᱚ ᱦᱚᱴᱟᱛ ᱫᱚ ᱪᱮᱫ ᱡᱤᱱᱤᱥ ᱵᱟᱢ ᱪᱤᱠᱟᱹ ᱫᱟᱲᱮᱭᱟᱜᱼᱟ, ᱩᱱᱟᱹᱜ ᱯᱟᱣᱟᱨ ᱫᱚ ᱵᱟᱹᱱᱩᱜ ᱛᱟᱢᱟ᱾ ᱟᱢ ᱠᱚᱨᱟᱣ ᱥᱟᱱᱟᱭᱮᱫ ᱢᱮ, ᱠᱤᱱᱛᱩ ᱟᱢᱟᱜ ᱯᱟᱣᱟᱨ ᱢᱮᱱᱟᱜ ᱛᱟᱢᱟ ᱠᱤ? ᱫᱤᱥᱚᱢ ᱫᱚ, ᱫᱷᱟᱹᱨᱛᱤ ᱫᱚ ᱯᱩᱨᱟᱹ ᱯᱟᱣᱟᱨ ᱛᱮ ᱪᱟᱞᱟᱜ ᱠᱟᱱᱟ ᱛᱚ, ᱢᱤᱫᱴᱮᱱ ᱥᱚᱠᱛᱤ ᱛᱮ ᱪᱟᱞᱟᱜ ᱠᱟᱱᱟ᱾ ᱯᱟᱣᱟᱨ ᱡᱩᱫᱤ ᱛᱟᱦᱮᱱ ᱛᱟᱢᱟ, ᱮᱸᱰᱮᱠᱷᱟᱱ ᱫᱚᱢ ᱫᱟᱲᱮᱭᱟᱜᱼᱟ, ᱵᱟᱠᱷᱟᱱ ᱫᱚ ᱵᱟᱢ ᱫᱟᱲᱮᱭᱟᱜᱼᱟ᱾ ᱡᱟᱦᱟᱸ ᱛᱤᱱᱟᱹᱜ ᱜᱮ ᱢᱚᱱ ᱚᱱᱛᱚᱨ ᱠᱷᱚᱱᱟᱜ ᱜᱚᱨᱚᱡᱽ ᱛᱟᱦᱮᱱ ᱛᱟᱢ ᱨᱮᱦᱚᱸ ᱵᱟᱢ ᱫᱟᱲᱮᱭᱟᱜᱼᱟ᱾ ᱛᱚ ᱚᱱᱟ ᱦᱩᱫᱤᱥ ᱫᱤᱥᱟᱹ ᱠᱟᱛᱮ ᱨᱚᱲ ᱢᱮ ᱵᱚᱭᱦᱟ, ᱡᱟᱦᱟᱱᱟᱜ ᱮᱢ ᱢᱮᱱᱟ ᱴᱷᱤᱠ ᱴᱷᱟᱠ ᱦᱩᱫᱤᱥ ᱠᱟᱛᱮᱢ ᱢᱮᱱᱟ᱾ ᱟᱨ ᱥᱠᱩᱞ ᱨᱮ ᱟᱞᱚᱢ ᱯᱟᱲᱦᱟᱜᱼᱟ, ᱥᱠᱩᱞ ᱦᱚᱸ ᱟᱢ ᱫᱚ ᱤᱭᱟᱹ ᱢᱮ, ᱥᱟᱱᱛᱟᱲᱤ ᱯᱟᱲᱦᱟᱜ ᱢᱮ, ᱦᱤᱱᱫᱤ ᱟᱞᱚᱢ ᱯᱟᱲᱦᱟᱜᱼᱟ, ᱫᱮᱵᱽᱱᱟᱜᱚᱨᱤ ᱟᱞᱚᱢ ᱯᱟᱲᱦᱟᱜᱼᱟ, ᱤᱝᱞᱤᱥ ᱟᱞᱚᱢ ᱯᱟᱲᱦᱟᱜᱼᱟ, ᱪᱮᱫᱟᱜ ᱥᱮ ᱱᱚᱣᱟ ᱫᱚ ᱟᱵᱚ ᱥᱟᱱᱛᱟᱲ ᱠᱚᱣᱟᱜ ᱫᱚ ᱵᱟᱝ ᱠᱟᱱᱟ ᱛᱚ, ᱟᱵᱚ ᱢᱟ ᱚᱞᱪᱤᱠᱤ ᱠᱟᱱ ᱛᱟᱵᱚᱱ᱾ ᱟᱢ ᱫᱚ ᱚᱱᱟ ᱥᱟᱵᱡᱮᱠᱴ ᱦᱚᱸ ᱟᱞᱚᱢ ᱯᱟᱲᱦᱟᱜᱼᱟ, ᱚᱪᱚᱜ ᱯᱮ, ᱱᱚᱣᱟ ᱡᱷᱟᱲᱠᱷᱚᱸᱰ ᱠᱷᱚᱱ ᱫᱚ ᱟᱞᱚᱯᱮ ᱫᱚᱦᱚᱭᱟ ᱚᱱᱟ ᱫᱚ᱾ ᱟᱨ ᱠᱷᱟᱹᱞᱤ ᱚᱞᱪᱤᱠᱤ ᱪᱷᱟᱲᱟ ᱮᱴᱟᱜ ᱫᱚ ᱵᱟᱞᱮ ᱯᱟᱲᱦᱟᱜᱼᱟ, ᱚᱱᱠᱟ ᱢᱮᱛᱟ ᱠᱚᱯᱮ, ᱥᱚᱨᱠᱟᱨ ᱢᱮᱛᱟ ᱠᱚᱯᱮ᱾ ᱛᱚ ᱟᱢᱟᱜ ᱪᱮᱫ ᱥᱚᱢᱚᱥᱥᱟ ᱦᱩᱭᱩᱜ ᱠᱟᱱ ᱛᱟᱢᱟ, ᱱᱚᱣᱟ ᱜᱮ ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱟᱢᱟᱜ ᱥᱮᱫ ᱪᱮᱫ ᱥᱚᱢᱚᱥᱥᱟ ᱦᱩᱭᱩᱜ ᱠᱟᱱᱟ? ᱡᱩᱫᱤ ᱟᱞᱮ ᱡᱩᱫᱤ ᱥᱩᱫᱷᱩ ᱚᱞᱪᱤᱠᱤ ᱛᱮᱜᱮ ᱞᱮ ᱯᱟᱲᱦᱟᱜᱼᱟ, ᱛᱟᱦᱚᱞᱮ ᱪᱮᱫ ᱮᱢᱚᱱ ᱥᱚᱢᱚᱥᱥᱟ ᱛᱟᱢᱟ? ᱦᱮᱸ, ᱪᱮᱫ ᱮᱢᱚᱱ ᱥᱚᱢᱚᱥᱥᱟ? ᱟᱢᱟᱜ ᱜᱮ ᱫᱚᱢᱮ ᱥᱚᱢᱚᱥᱥᱟ ᱨᱮ ᱦᱩᱭ ᱠᱟᱱ ᱛᱟᱢᱟ᱾ ᱢᱟᱱᱮ ᱯᱟᱲᱦᱟᱣ ᱛᱮᱦᱚᱸ ᱥᱚᱢᱚᱥᱥᱟ ᱟᱨ ᱚᱞᱪᱤᱠᱤ ᱞᱤᱯᱤ ᱦᱚᱸ ᱥᱚᱢᱚᱥᱥᱟ, ᱡᱷᱚᱛᱚ ᱠᱤᱪᱷᱩ ᱥᱚᱢᱚᱥᱥᱟ᱾ ᱦᱟᱡᱟᱨ ᱥᱚᱢᱚᱥᱥᱟ ᱯᱮ ᱧᱟᱢ ᱮᱫᱟ, ᱞᱟᱠᱷ ᱞᱟᱠᱷ ᱥᱚᱢᱚᱥᱥᱟ ᱯᱮ ᱧᱟᱢ ᱮᱫᱟ, ᱥᱚᱢᱚᱥᱥᱟᱭ ᱥᱚᱢᱚᱥᱥᱟ᱾ ᱛᱟᱦᱚᱞᱮ ᱥᱚᱢᱟᱫᱷᱟᱱ ᱪᱮᱫ ᱜᱚᱢᱠᱮ? ᱥᱚᱢᱟᱫᱷᱟᱱ ᱪᱮᱫ ᱵᱚᱭᱦᱟ? ᱥᱚᱢᱟᱫᱷᱟᱱ, ᱪᱚᱞᱚ᱾ ᱴᱷᱤᱠ ᱜᱮᱭᱟ, ᱤᱝᱞᱤᱥ ᱛᱮ ᱟᱞᱚᱢ ᱯᱟᱲᱦᱟᱜᱼᱟ, ᱦᱤᱱᱫᱤ ᱛᱮ ᱟᱞᱚᱢ ᱯᱟᱲᱦᱟᱜᱼᱟ, ᱫᱮᱵᱽᱱᱟᱜᱚᱨᱤ ᱛᱮ ᱟᱞᱚᱢ ᱯᱟᱲᱦᱟᱜᱼᱟ, ᱴᱷᱤᱠ ᱜᱮᱭᱟ, ᱟᱞᱚᱢ ᱯᱟᱲᱦᱟᱜᱼᱟ᱾ ᱟᱨ ᱚᱱᱟ ᱯᱟᱨᱪᱟ ᱨᱚᱥᱤᱫ ᱠᱚᱨᱮ ᱡᱚᱛᱚ ᱵᱚᱫᱚᱞ ᱦᱚᱪᱚᱭ ᱢᱮ ᱟᱢ ᱫᱚ᱾ ᱮᱠᱫᱚᱢ ᱚᱱᱟ ᱠᱚᱨᱮ ᱦᱚᱸ ᱟᱢ ᱫᱚ ᱵᱚᱫᱚᱞ ᱦᱚᱪᱚᱭ ᱢᱮ, ᱵᱚᱞᱮ ᱟᱢ ᱫᱚ ᱚᱞᱪᱤᱠᱤ ᱜᱮ, ᱮᱠᱫᱚᱢ ᱥᱟᱱᱛᱟᱲ ᱯᱟᱨᱜᱟᱱᱟ ᱠᱟᱱᱟ, ᱟᱫᱚ ᱚᱱᱟ ᱫᱚ ᱥᱟᱱᱛᱟᱲ ᱠᱚᱣᱟᱜ ᱮᱠᱫᱚᱢ ᱪᱤᱠᱤ ᱠᱟᱱᱟ, ᱥᱟᱱᱛᱟᱲ ᱠᱚᱣᱟᱜ ᱢᱮᱫ ᱠᱟᱱᱟ, ᱟᱢ ᱫᱚ ᱡᱚᱛᱚ ᱟᱢ ᱫᱚ ᱚᱞᱪᱤᱠᱤ ᱛᱮᱜᱮ ᱟᱢ ᱫᱚ ᱚᱞ ᱦᱚᱪᱚᱭ ᱢᱮ ᱟᱢ ᱫᱚ᱾ ᱱᱚᱜᱼᱚᱭ ᱟᱥᱞᱤ ᱨᱩᱯᱮᱢ ᱩᱫᱩᱜ ᱠᱮᱫ ᱛᱟᱢᱟ ᱭᱟ, ᱱᱚᱜᱼᱚᱭ ᱟᱥᱞᱤ ᱨᱩᱯᱮᱢ ᱩᱫᱩᱜ ᱠᱮᱫ ᱛᱟᱢᱟ᱾ ᱛᱚ ᱚᱱᱟ ᱜᱮ ᱢᱮᱱ ᱢᱮᱥᱮ ᱡᱮ ᱱᱚᱜᱼᱚ ᱱᱚᱝᱠᱟ ᱢᱮᱢᱮᱱ ᱥᱟᱱᱟᱧ ᱠᱟᱱᱟ, ᱱᱤᱭᱟᱹ ᱠᱚᱜᱮ ᱢᱮᱢᱮᱱ ᱥᱟᱱᱟᱧ ᱠᱟᱱ ᱛᱟᱦᱮᱸᱫ᱾ ᱛᱟᱦᱚᱞᱮ ᱟᱢ ᱫᱚ ᱯᱚᱨᱤᱥᱠᱟᱨ ᱵᱷᱟᱵᱛᱮ ᱞᱟᱹᱭ ᱢᱮ ᱡᱮ ᱱᱚᱣᱟ ᱫᱚ ᱤᱧ ᱫᱚ ᱵᱟᱹᱧ ᱠᱩᱥᱤᱭᱟᱜ ᱠᱟᱱᱟ, ᱚᱞᱪᱤᱠᱤ ᱞᱤᱯᱤ ᱫᱚ ᱥᱟᱦᱟ ᱜᱤᱰᱤ ᱠᱟᱜ ᱯᱮ ᱱᱚᱣᱟ ᱫᱚ᱾ ᱫᱮᱵᱽᱱᱟᱜᱚᱨᱤ ᱥᱮ ᱨᱳᱢᱟᱱ ᱚᱱᱟᱜᱤᱧ ᱠᱩᱥᱤᱭᱟᱜᱼᱟ, ᱚᱱᱟᱜᱮ ᱤᱧ ᱫᱚᱧ ᱠᱩᱥᱤᱭᱟᱜᱼᱟ, ᱚᱱᱟ ᱛᱮᱜᱮ ᱡᱚᱛᱚ ᱠᱤᱪᱷᱩ ᱠᱚᱨᱟᱣ ᱞᱟᱹᱠᱛᱤ ᱠᱟᱱᱟ᱾ ᱛᱚ ᱚᱱᱟ ᱜᱮᱛᱚ ᱟᱢᱟᱜ ᱠᱟᱛᱷᱟ ᱨᱮ ᱢᱮᱢᱮᱱ ᱥᱟᱱᱟᱭᱮᱫ ᱢᱮᱭᱟ᱾ ᱛᱟᱦᱚᱞᱮ ᱩᱱᱟᱹᱜ ᱠᱤᱪᱷᱩ ᱰᱤᱥᱠᱟᱥ ᱨᱮᱱᱟᱜ ᱪᱮᱫ ᱫᱚᱨᱠᱟᱨ ᱠᱟᱱᱟ? ᱪᱮᱫ ᱮᱢ ᱵᱩᱡᱷᱟᱹᱣ ᱞᱮᱭᱟ ᱟᱢ ᱟᱞᱠᱟ ᱵᱟᱞᱠᱟ ᱞᱮᱠᱟ? ᱛᱟᱦᱚᱞᱮ ᱚᱱᱟ ᱪᱮᱫ ᱤᱧ ᱢᱮᱱᱟ, ᱚᱱᱠᱟᱱ ᱠᱚ, ᱩᱱᱠᱩ ᱱᱩᱠᱩ ᱵᱤᱨᱳᱫᱷᱤ ᱠᱷᱟᱹᱛᱤᱨ ᱚᱱᱠᱟ ᱤᱱᱥᱟᱞᱴ ᱦᱚᱸ ᱵᱟᱝ ᱥᱟᱱᱟᱧᱟ ᱛᱚ᱾ ᱛᱚ ᱚᱱᱟ ᱠᱷᱟᱹᱛᱤᱨ ᱤᱧ ᱢᱮᱱᱟ, ᱯᱷᱳᱱ ᱯᱮ, ᱯᱷᱳᱱ ᱯᱮ, ᱤᱧᱟᱹᱜ ᱨᱮ ᱯᱷᱳᱱ ᱯᱮ, ᱛᱟᱨᱯᱚᱨᱮ ᱜᱟᱞᱢᱟᱨᱟᱣ ᱦᱩᱭᱩᱜᱼᱟ᱾ ᱜᱚᱴᱟ ᱜᱮ ᱚᱞᱪᱤᱠᱤ ᱛᱮ ᱟᱢ ᱫᱚ ᱡᱮ ᱠᱟᱹᱴᱤᱡ ᱮᱛᱚᱦᱚᱵ ᱨᱮ ᱚᱠᱟᱴᱟᱜ ᱠᱟᱛᱷᱟᱧ ᱨᱚᱲ ᱠᱮᱫ, ᱞᱟᱲᱣᱟ ᱚᱞᱪᱤᱠᱤ ᱥᱮ ᱞᱟᱲᱣᱟ ᱞᱤᱯᱤ ᱥᱮ ᱞᱟᱲᱣᱟ ᱵᱩᱜᱲᱤ ᱞᱤᱯᱤ, ᱛᱚ ᱱᱚᱣᱟ ᱫᱚ ᱠᱟᱹᱴᱤᱡ ᱨᱟᱸᱜᱟᱣ ᱢᱚᱱᱮ ᱛᱤᱧ ᱨᱚᱲ ᱠᱮᱫᱟ᱾ ᱵᱚᱭᱦᱟ, ᱟᱢᱟᱜ ᱠᱟᱛᱷᱟ ᱨᱮᱜᱮ ᱟᱸᱡᱚᱢ ᱵᱩᱡᱩᱜᱚᱜ ᱠᱟᱱᱟ ᱡᱮ ᱟᱢ ᱫᱚ ᱚᱞᱪᱤᱠᱤ ᱞᱤᱯᱤ ᱫᱚ ᱟᱹᱰᱤ ᱠᱷᱟᱪᱮᱢ ᱟᱹᱲᱤᱥᱟᱜᱼᱟ ᱥᱮ ᱨᱟᱹᱜᱤᱭᱟ, ᱦᱤᱨᱠᱟᱹᱣᱟ᱾ ᱛᱚ ᱚᱱᱟ ᱠᱟᱛᱷᱟ ᱟᱸᱡᱚᱢ ᱨᱮᱜᱮ ᱛᱚ ᱵᱩᱡᱩᱜᱚᱜ ᱠᱟᱱ ᱛᱟᱢᱟ᱾ ᱛᱚ ᱛᱚ ᱯᱩᱥᱴᱟᱹᱣ ᱥᱟᱺᱦᱤᱡ ᱥᱟᱹᱨᱤ ᱠᱟᱛᱷᱟ ᱚᱠᱟ ᱠᱟᱱᱟ ᱚᱱᱟ ᱞᱟᱹᱭ ᱠᱟᱜ ᱢᱮᱥᱮ, ᱡᱮ ᱚᱞᱪᱤᱠᱤ ᱞᱤᱯᱤ ᱫᱚ ᱵᱟᱞᱮ ᱠᱩᱥᱤᱭᱟᱜᱼᱟ, ᱟᱞᱮ ᱫᱚ ᱦᱤᱨᱠᱟᱹ ᱜᱮᱞᱮ ᱧᱮᱞᱟ, ᱵᱟᱝᱞᱮ ᱥᱮᱬᱟ ᱫᱟᱲᱮᱭᱟᱜᱼᱟ᱾ ᱛᱚ ᱚᱱᱟ ᱢᱮᱱ ᱞᱮᱠᱷᱟᱱ ᱛᱚ ᱥᱟᱯᱷᱟ ᱥᱟᱹᱯᱷᱤ ᱦᱩᱭᱱᱟ᱾ ᱛᱚ ᱩᱱᱟᱹᱜ ᱠᱷᱮᱞ ᱫᱩᱜ ᱨᱮᱱᱟᱜ ᱫᱚ ᱪᱮᱫ ᱠᱟᱱᱟ ᱭᱟ ᱜᱚᱢᱠᱮ ᱥᱮ ᱵᱚᱭᱦᱟ ᱥᱮ ᱵᱚᱠᱚᱧ? ᱩᱱᱟᱹᱜ ᱠᱷᱮᱞ ᱫᱚ ᱟᱞᱚᱢ ᱩᱫᱩᱜᱟ ᱮᱠᱫᱚᱢ᱾ ᱱᱩᱱᱟᱹᱜ ᱠᱷᱮᱞ ᱫᱚ ᱟᱞᱮ ᱴᱷᱮᱱ ᱫᱚ ᱵᱟᱝ ᱞᱮ ᱥᱟᱦᱟᱣ ᱫᱟᱲᱮᱭᱟᱜᱼᱟ ᱟᱞᱮ ᱫᱚ᱾ ᱟᱞᱮ ᱠᱷᱮᱞ ᱞᱮ ᱩᱫᱩᱜ ᱞᱮᱠᱷᱟᱱ ᱢᱤᱫ ᱫᱷᱟᱣ ᱵᱩᱡᱽ ᱫᱟᱲᱮᱭᱟᱜᱼᱟ ᱯᱮ ᱪᱤᱞᱤ ᱠᱷᱟᱛᱨᱟ ᱜᱤᱫᱽᱨᱟᱹ ᱠᱟᱱᱟ ᱞᱮ᱾ ᱥᱟᱱᱛᱟᱲ ᱠᱟᱱᱟᱞᱮ, ᱠᱷᱟᱹᱴᱤ ᱥᱟᱱᱛᱟᱲ᱾ ᱵᱟᱝ ᱛᱚ ᱵᱟᱝ, ᱪᱮᱫ ᱵᱟᱞᱮ ᱵᱩᱡᱟ᱾ ᱟᱝ ᱵᱟᱝ, ᱟᱝ ᱵᱟᱝ ᱪᱟᱝ, ᱟᱨ ᱵᱟᱝ ᱛᱚ ᱵᱟᱝ᱾ ᱛᱚ ᱚᱱᱠᱟ ᱞᱮᱠᱟ ᱟᱯᱮ ᱥᱚᱛᱚᱨᱠᱚᱜ ᱯᱮ, ᱥᱚᱛᱚᱨᱠᱚᱜ ᱯᱮ᱾ ᱱᱤᱛᱚᱜ ᱩᱱᱟᱹᱜ ᱟᱞᱚᱯᱮ ᱦᱤᱨᱳᱜᱤᱨᱤ ᱟᱞᱚᱯᱮ ᱢᱟᱨᱟᱣᱟ, ᱢᱟᱛ ᱠᱟᱢ᱾ ᱴᱷᱤᱠ ᱜᱮᱭᱟ, ᱪᱚᱞᱚ᱾ ᱪᱮᱫᱟᱜ ᱥᱮ ᱠᱟᱹᱴᱤᱡ ᱩᱱᱠᱩ ᱚᱞᱪᱤᱠᱤ ᱥᱚᱢᱚᱨᱛᱷᱚᱠ ᱵᱚᱞᱟ ᱡᱮ ᱢᱤᱫᱴᱮᱡ ᱠᱟᱛᱷᱟ ᱵᱟᱠᱚ ᱵᱩᱡᱷᱟᱹᱣ ᱫᱟ᱾ ᱛᱚ ᱟᱞᱮ ᱫᱚ ᱵᱟᱞᱮ ᱵᱩᱡᱽ ᱮᱫᱟ, ᱟᱞᱮ ᱫᱚ ᱵᱚᱠᱟ ᱜᱮᱭᱟᱞᱮ, ᱵᱷᱚᱠᱚ ᱟᱝᱲᱟᱝ ᱠᱟᱱᱟᱞᱮ, ᱵᱚᱠᱟ ᱪᱚᱫᱟ, ᱠᱟᱸᱜᱟᱞ ᱜᱤᱫᱽᱨᱟᱹ ᱠᱟᱱᱟᱞᱮ, ᱠᱷᱚᱠᱨᱚ ᱜᱮᱭᱟᱞᱮ ᱟᱞᱮ ᱫᱚ, ᱪᱮᱫ ᱦᱚᱸ ᱵᱟᱞᱮ ᱵᱩᱡᱟ, ᱟᱞᱮ ᱫᱚ ᱵᱚᱠᱟ ᱪᱚᱫᱟ ᱠᱟᱱᱟᱞᱮ, ᱜᱟᱱᱰᱩ ᱦᱚᱲ ᱠᱟᱱᱟᱞᱮ ᱟᱞᱮ ᱫᱚ᱾ ᱛᱚ ᱚᱱᱟ ᱠᱷᱟᱹᱛᱤᱨ ᱨᱟᱹᱜᱤ ᱟᱹᱲᱤᱥ ᱛᱮᱢ ᱨᱚᱲ ᱠᱮᱫᱟ᱾ ᱵᱟᱦ, ᱟᱹᱰᱤ ᱱᱟᱯᱟᱭᱮᱢ ᱠᱟᱹᱢᱤ ᱠᱟᱫᱟ, ᱟᱹᱰᱤ ᱟᱭᱢᱟ ᱟᱭᱢᱟ ᱥᱟᱨᱦᱟᱣ᱾ ᱨᱚᱠᱚᱡ ᱵᱷᱚᱠᱚ᱾ ᱛᱚ ᱥᱟᱱᱟᱢ ᱠᱚᱜᱮ ᱧᱮᱞ ᱠᱮᱫ ᱛᱟᱵᱚᱱᱟᱯᱮ ᱪᱮᱫ ᱞᱮᱠᱟ ᱠᱚ ᱨᱤᱯᱞᱟᱭ ᱠᱚ ᱮᱢᱚᱜ ᱠᱟᱱᱟ ᱥᱮ ᱪᱮᱫ ᱞᱮᱠᱟ ᱠᱚᱠᱚ ᱢᱮᱱ ᱮᱫᱟ ᱟᱵᱚ ᱚᱞᱪᱤᱠᱤ ᱵᱤᱨᱳᱫᱷ ᱨᱮ᱾ ᱛᱚ ᱚᱱᱠᱟ ᱞᱮᱠᱟᱛᱤᱧ ᱢᱮᱱᱟ, ᱥᱟᱱᱟᱢ ᱦᱚᱲ ᱜᱮ ᱡᱩᱢᱤᱫᱚᱜ ᱛᱟᱵᱚᱱ ᱯᱮ᱾ ᱟᱵᱚ ᱥᱟᱱᱛᱟᱲ ᱠᱚ ᱡᱟᱦᱟᱸ ᱛᱤᱱᱟᱹᱜ ᱥᱟᱹᱨᱤ ᱥᱚᱛ ᱥᱟᱱᱛᱟᱲ ᱠᱚ ᱢᱮᱱᱟᱜ ᱠᱚ ᱛᱟᱵᱚᱱᱟ, ᱥᱟᱱᱟᱢ ᱦᱚᱲ ᱡᱩᱢᱤᱫᱚᱜ ᱛᱟᱵᱚᱱ ᱯᱮ ᱟᱨ ᱱᱚᱝᱠᱟᱱ ᱠᱚ ᱦᱚᱲ ᱡᱚᱵᱟᱵ ᱮᱢᱟ ᱠᱚ ᱛᱟᱵᱚᱱ ᱯᱮ᱾ ᱟᱨ ᱟᱵᱚᱣᱟᱜ ᱡᱟᱦᱟᱸ ᱥᱟᱹᱨᱤ ᱥᱚᱴᱷᱤᱠ ᱡᱟᱦᱟᱸ ᱠᱟᱱ ᱛᱟᱵᱚᱱᱟ, ᱞᱟᱹᱜᱩ ᱦᱚᱪᱚᱭᱟᱵᱚᱱ, ᱢᱟᱱᱮ ᱞᱟᱹᱜᱩ ᱦᱚᱪᱚᱭ ᱜᱮᱭᱟ ᱵᱚᱱ, ᱞᱟᱹᱜᱩ ᱦᱚᱪᱚ ᱠᱟᱫᱟ ᱵᱚᱱ, ᱢᱟᱱᱮ ᱥᱟᱱᱟᱢ ᱠᱤᱪᱷᱩ ᱴᱷᱤᱠᱚᱜ ᱠᱟᱱᱟ, ᱡᱚᱛᱚ ᱠᱤᱪᱷᱩ ᱴᱷᱤᱠᱚᱜᱼᱟ᱾ ᱛᱚ ᱱᱚᱝᱠᱟᱱ ᱦᱚᱲ ᱫᱚ ᱠᱷᱟᱪᱮ ᱢᱮᱱᱟᱜ ᱠᱚᱣᱟ ᱢᱟᱨᱠᱮᱴ ᱨᱮ᱾ ᱢᱟᱨᱠᱮᱴ ᱮᱢ ᱩᱰᱩᱠ ᱞᱮᱱᱠᱷᱟᱱ ᱫᱚ ᱠᱷᱟᱪᱮ ᱦᱚᱲ ᱢᱟᱱᱮ ᱥᱮᱛᱟ ᱫᱚᱠᱚ ᱵᱷᱩᱜ ᱜᱮᱭᱟ ᱠᱚ, ᱩᱱᱠᱩ ᱧᱮᱞ ᱠᱟᱛᱮ ᱫᱚ ᱟᱢ ᱫᱚ ᱟᱞᱚᱢ ᱵᱷᱩᱜ ᱵᱟᱲᱟᱭᱟ᱾ ᱛᱚ ᱱᱚᱣᱟ ᱜᱮ ᱦᱩᱭᱩᱜ ᱠᱟᱱᱟ ᱠᱟᱛᱷᱟ, ᱪᱩᱯᱪᱟᱯ ᱵᱷᱟᱵᱛᱮ ᱠᱚᱨᱟᱣ ᱦᱩᱭᱩᱜᱼᱟ᱾ ᱢᱟᱱᱮ ᱢᱟᱡᱷᱮ ᱢᱚᱫᱽᱫᱷᱮ ᱫᱚ ᱫᱷᱤᱨᱤ ᱠᱚᱦᱚᱸ ᱪᱟᱯᱟᱫ ᱦᱩᱭᱩᱜᱼᱟ᱾ ᱛᱚ ᱡᱩᱫᱤ ᱫᱟᱹᱲ ᱟᱹᱜᱩ ᱟᱢᱟᱭ ᱥᱮᱛᱟ, ᱫᱷᱤᱨᱤ ᱫᱚ ᱵᱟᱢ ᱪᱟᱯᱟᱫᱮᱭᱟ ᱠᱤ? ᱛᱚ ᱚᱱᱟ ᱠᱚᱦᱚᱸ ᱞᱟᱹᱠᱛᱤ ᱠᱟᱱᱟ᱾ ᱛᱚ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱤᱭᱟᱹ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾